ᱪᱮᱫ ᱪᱤᱠᱟᱹ ᱠᱟᱱ ᱪᱚ, ᱟᱨ ᱨᱟᱱ ᱵᱟᱭ ᱦᱟᱛᱟᱣᱟᱹᱧ ᱠᱟᱱᱟ, ᱦᱟᱹᱥᱩᱧ ᱠᱟᱱᱟ ᱱᱚᱰᱮ᱾ ᱟᱨ ᱥᱤᱧ ᱵᱮᱲᱟ ᱫᱚ ᱱᱚᱛᱮ ᱨᱮ ᱱᱚᱜᱼᱚᱭ ᱫᱟᱨᱮ ᱵᱩᱴᱟᱹ ᱥᱮᱫ ᱨᱮ᱾ ᱟᱨ ᱨᱤᱢᱤᱞ, ᱵᱟᱵᱟᱨᱮ, ᱨᱤᱢᱤᱞ ᱢᱟ ᱦᱚᱸᱜᱼᱚ ᱱᱚᱝᱠᱟᱭ ᱨᱤᱢᱤᱞ ᱠᱟᱜᱼᱟ, ᱯᱩᱨᱟᱹ ᱦᱮᱸᱫᱮ ᱜᱮ, ᱫᱷᱩᱸᱛ ᱜᱮ ᱵᱩᱡᱷᱟᱹᱜ ᱠᱟᱱᱟ᱾ ᱟᱨ ᱱᱚᱜᱼᱚᱭ ᱛᱟᱞᱮ ᱜᱷᱟᱸᱜᱽᱨᱟ ᱱᱚᱜᱼᱚ ᱱᱚᱝᱠᱟ ᱡᱚᱜ ᱠᱟᱱᱟ ᱱᱟᱦᱟᱜ᱾ When there's no more hope is left in me. ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱡᱟᱣᱜᱮ ᱤᱧ ᱦᱚᱸ ᱱᱟᱯᱟᱭ ᱨᱮᱜᱮ ᱛᱟᱦᱮᱸ ᱠᱚᱜ ᱢᱟᱹᱧ, ᱤᱱᱟᱹᱜᱮ ᱟᱯᱮ ᱠᱚᱣᱟᱜ ᱛᱷᱩᱢᱤᱧ ᱠᱷᱚᱡᱚᱜᱼᱟ᱾ ᱟᱨ ᱥᱚᱢᱚᱭ ᱱᱤᱛᱚᱜ ᱱᱚᱜᱼᱚᱭ 7 ᱵᱟᱡᱮ ᱦᱩᱭ ᱜᱚᱫ ᱮᱱᱟ ᱱᱟᱦᱟᱜ, ᱟᱨ ᱟᱡ ᱫᱚ ᱵᱟᱸᱫᱽ ᱩᱢᱩᱜ ᱪᱟᱞᱟᱣ ᱠᱟᱱᱟ, ᱟᱨ ᱤᱧ ᱫᱚ ᱱᱟᱦᱟᱜ ᱱᱚᱜᱼᱚᱭ ᱥᱮᱛᱟᱜ ᱡᱚᱜ ᱵᱟᱲᱟ ᱠᱟᱹᱢᱤ ᱠᱚ, ᱤᱥᱤᱱ ᱵᱟᱥᱟᱝ ᱠᱟᱹᱢᱤ ᱠᱚ ᱦᱩᱭ ᱵᱟᱲᱟ ᱠᱟᱛᱮᱫ ᱱᱟᱦᱟᱜ ᱛᱚ ᱫᱟᱹᱛᱟᱹᱱᱤ ᱩᱰᱩᱠᱚᱜ ᱞᱟᱹᱜᱤᱫ ᱤᱧ᱾ ᱟᱨ ᱦᱚᱞᱟ ᱢᱟᱫᱷᱮᱨ ᱵᱟᱹᱧ ᱩᱢ, ᱢᱟᱱᱮ ᱦᱚᱞᱟ ᱢᱟᱫᱷᱮᱨᱤᱧ ᱩᱢ ᱟᱠᱟᱱ ᱛᱟᱦᱮᱱᱟ ᱟᱨ ᱞᱩᱜᱽᱲᱤ ᱢᱟ ᱵᱟᱹᱧ ᱥᱟᱯᱷᱟ ᱟᱠᱟᱫ ᱛᱟᱦᱮᱱᱟ, ᱠᱷᱟᱱ ᱚᱱᱟ ᱠᱚᱜᱮ ᱱᱟᱦᱟᱜ ᱥᱟᱯᱷᱟ ᱛᱟᱨᱟᱭᱤᱧ ᱢᱮᱱᱮᱫ ᱤᱧ ᱰᱷᱮᱠᱚᱡ ᱨᱮᱜᱮ᱾ ᱟᱨ ᱛᱤᱨᱮ ᱦᱤᱡᱩᱜ ᱠᱟᱱᱟᱭ ᱱᱟᱦᱟᱜ, ᱦᱮᱡ ᱠᱟᱛᱮ ᱟᱡ ᱢᱟ ᱫᱟᱠᱟ ᱡᱚᱢᱟᱭ, ᱮᱱᱠᱷᱟᱱ ᱤᱧ ᱦᱮᱡ ᱵᱟᱲᱟ ᱛᱮ ᱤᱧ ᱠᱤᱪᱷᱤ ᱥᱟᱯᱷᱟ ᱦᱟᱛᱟᱲᱟᱹᱧ᱾ ᱟᱨ ᱢᱟ ᱮᱱᱠᱷᱟᱱ ᱱᱚᱰᱮ ᱜᱮ ᱛᱮᱦᱮᱧᱟᱜ ᱵᱞᱚᱜ ᱫᱚ ᱱᱟᱦᱟᱜ ᱤᱧ ᱮᱦᱚᱵ ᱩᱛᱟᱹᱨ ᱟᱠᱟᱫ ᱛᱟᱵᱚᱱᱟ᱾ ᱟᱨ ᱡᱚᱛᱚ ᱦᱚᱲ ᱠᱚᱜᱮ ᱧᱮᱞ ᱥᱟᱸᱜᱮ ᱠᱟᱜ ᱛᱟᱵᱚᱱ ᱯᱮ᱾ ᱠᱩᱲᱤ ᱠᱚᱫᱚ ᱱᱟᱦᱟᱜ ᱤᱧ ᱧᱟᱢ ᱦᱩᱭ ᱵᱟᱲᱟ ᱜᱚᱫ ᱠᱮᱜᱼᱟ᱾ ᱱᱚᱜᱼᱚᱭ ᱛᱟᱨᱟ ᱯᱩᱨᱟᱹ ᱢᱤᱫ ᱦᱚᱵᱚᱨ ᱜᱮ, ᱢᱟᱱᱮ ᱟᱹᱰᱤ ᱜᱷᱟᱹᱲᱤᱡ ᱱᱟᱦᱟᱜ ᱥᱟᱯᱷᱟ ᱦᱩᱭᱩᱜ ᱛᱤᱧᱟᱹ ᱱᱚᱣᱟ ᱜᱮ᱾ ᱛᱚ ᱱᱚᱣᱟ ᱜᱮ ᱥᱟᱨᱟᱯ ᱨᱤᱧ ᱡᱚᱵᱮ ᱞᱟᱹᱜᱤᱫ ᱱᱟᱦᱟᱜ᱾ ᱩᱱᱤ ᱫᱚ ᱫᱚᱢᱮ ᱯᱟᱹᱲᱦᱟᱹᱭᱤᱡ ᱠᱟᱱᱟᱭ᱾ ᱟᱨ ᱞᱩᱜᱽᱲᱤ ᱠᱚᱫᱚ ᱱᱟᱦᱟᱜ ᱡᱚᱵᱮ ᱦᱩᱭ ᱵᱟᱲᱟ ᱜᱚᱫ ᱠᱮᱜᱼᱟᱹᱧ᱾ ᱫᱚᱢᱮ ᱯᱟᱹᱲᱦᱟᱹ᱾ ᱱᱚᱜᱼᱚᱭ ᱛᱟᱨᱟ, ᱟᱨ ᱱᱚᱜᱼᱚᱭ ᱱᱚᱛᱮ ᱨᱮ ᱩᱱᱤ ᱤᱨᱤᱞ ᱠᱚᱲᱟ ᱢᱤᱫᱴᱤᱡ ᱦᱮᱱᱟᱭ ᱛᱤᱧᱟᱹ, ᱯᱷᱤᱨᱤᱞ ᱯᱷᱤᱨᱤᱞ ᱩᱛᱩ ᱥᱩᱛᱤ ᱨᱚᱦᱮ ᱠᱮᱜᱼᱟᱭ ᱠᱚᱢᱵᱚᱫ ᱠᱚᱢᱵᱚᱫ, ᱵᱚᱴᱮ ᱥᱤᱢ ᱞᱮᱠᱟ ᱵᱚᱠᱚᱫ ᱵᱚᱠᱚᱫ᱾ ᱛᱮᱜᱮ ᱱᱟᱦᱟᱜ ᱩᱢ ᱠᱷᱚᱱ ᱫᱚ ᱦᱮᱡ ᱨᱩᱣᱟᱹᱲ ᱠᱟᱱᱟᱭ᱾ ᱟᱨ ᱱᱚᱱᱛᱮ ᱨᱮ ᱫᱟᱠᱟ ᱡᱚᱢᱮᱜᱼᱟ, ᱫᱟᱠᱟ ᱫᱚ ᱵᱟᱝ, ᱫᱟᱜ ᱢᱟᱹᱰᱤ᱾ ᱟᱨ ᱩᱛᱩ ᱫᱚ ᱩᱱᱤ ᱦᱚᱞᱟ ᱢᱟ ᱦᱟᱹᱠᱩ ᱡᱤᱞ, ᱛᱮᱦᱮᱧ ᱫᱚ ᱠᱟᱹᱥᱤ ᱡᱤᱞ᱾ ᱢᱩᱱᱜᱟᱹ ᱟᱲᱟᱜ ᱜᱩᱸᱫᱽᱨᱤ᱾ ᱢᱩᱱᱜᱟᱹ ᱟᱲᱟᱜ ᱜᱮ ᱪᱮᱫ ᱢᱮᱱᱟ ᱠᱚ? ᱠᱟᱹᱥᱤ ᱡᱤᱞ᱾ ᱦᱳᱭ, ᱦᱳᱭ᱾ ᱵᱟᱢ ᱵᱟᱲᱟᱭᱟ? ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱫᱟᱠᱟ ᱠᱚᱧ ᱡᱚᱢ ᱨᱮᱰᱤ ᱠᱮᱜᱼᱟ᱾ ᱟᱨ ᱦᱚᱞᱟ ᱨᱮ ᱨᱟᱱ ᱢᱟᱧ ᱟᱹᱜᱩ ᱟᱠᱟᱱᱟ ᱱᱟᱦᱟᱜ, ᱱᱚᱜᱼᱚᱭ ᱛᱚᱨᱟ ᱧᱮᱞ ᱟᱠᱟᱫ ᱜᱮ ᱛᱟᱵᱚᱱᱟ ᱯᱮ᱾ ᱟᱨ ᱱᱚᱣᱟ ᱢᱟ ᱱᱟᱦᱟᱜ ᱫᱤᱱ ᱜᱮ ᱡᱚᱢ ᱦᱩᱭᱩᱜ ᱠᱟᱱᱟ᱾ ᱟᱨ ᱵᱟᱭ ᱵᱮᱥ ᱵᱷᱳᱨ ᱢᱟ ᱱᱟᱦᱟᱜ ᱡᱚᱢ ᱦᱩᱭᱩᱜ ᱜᱮᱭᱟ᱾ ᱛᱚ ᱚᱱᱟ ᱠᱷᱟᱹᱛᱤᱨ ᱱᱤᱛᱚᱜ ᱱᱟᱦᱟᱜ ᱱᱚᱜᱼᱚᱭ ᱵᱟᱹᱦᱩ ᱱᱟᱦᱟᱜ ᱫᱟᱜ ᱠᱚᱧ ᱞᱚᱞᱚ ᱦᱚᱪᱚ ᱟᱠᱟᱫᱮᱭᱟ᱾ ᱟᱨ ᱞᱚᱞᱚ ᱫᱟᱜ ᱥᱟᱞᱟᱜ ᱜᱮ ᱡᱚᱢ ᱠᱚ ᱞᱟᱹᱭ ᱟᱠᱟᱫᱤᱧᱟ᱾ ᱟᱨ ᱦᱚᱞᱟ ᱫᱚ ᱤᱱᱠᱟᱹ ᱵᱮᱨᱮᱞ ᱫᱟᱜ ᱥᱟᱞᱟᱜ ᱜᱤᱧ ᱡᱚᱢ ᱠᱮᱜᱼᱟ, ᱪᱮᱫᱟᱜ ᱥᱮ ᱞᱚᱞᱚ ᱱᱟᱦᱟᱜ ᱵᱟᱹᱧ ᱞᱚᱞᱚ ᱞᱮᱜᱼᱟ, ᱚᱱᱟ ᱠᱷᱟᱹᱛᱤᱨ᱾ ᱦᱳᱭ, ᱟᱹᱲᱤᱥ ᱮᱱᱟᱹᱧ ᱱᱟᱦᱟᱜ ᱚᱱᱟ ᱠᱷᱟᱹᱛᱤᱨ᱾ ᱟᱨ ᱴᱷᱤᱠ ᱜᱮᱭᱟ, ᱛᱟᱵᱚ ᱨᱟᱱᱤᱧ ᱡᱚᱢ ᱞᱮᱜᱮ᱾ ᱟᱨ ᱢᱟᱱᱮ ᱤᱧ ᱦᱚᱸ ᱨᱟᱱ, ᱤᱧ ᱦᱚᱸ ᱨᱟᱱ, ᱤᱧ ᱦᱚᱸ ᱠᱟᱛᱷᱟ ᱱᱚᱰᱮ ᱢᱩ ᱛᱤᱧ ᱪᱤᱠᱟᱹ ᱠᱟᱱ ᱪᱚ ᱟᱨ ᱨᱟᱱ ᱵᱟᱭ ᱦᱟᱛᱟᱣᱟᱹᱧ ᱠᱟᱱᱟ, ᱦᱟᱹᱥᱩᱧ ᱠᱟᱱᱟ ᱱᱚᱰᱮ᱾ ᱢᱟ ᱞᱟᱹᱭ ᱢᱮ᱾ ᱛᱚ ᱱᱚᱜᱼᱚᱭ ᱛᱚᱨᱟ ᱱᱤᱛᱚᱜ ᱡᱚᱢ ᱞᱟᱹᱜᱤᱫ ᱛᱟᱵᱚᱱᱟᱹᱧ᱾ ᱟᱨ ᱱᱚᱜᱼᱚᱭ ᱛᱚᱨᱟ ᱱᱟᱦᱟᱜ ᱫᱟᱜ ᱫᱚᱭ ᱞᱚᱞᱚ ᱟᱠᱟᱫᱤᱧᱟ᱾ ᱟᱨ ᱢᱤᱫ ᱫᱷᱟᱣ ᱛᱮᱜᱮ ᱵᱟᱱᱟᱨᱤᱧ ᱡᱚᱢᱟ ᱱᱟᱦᱟᱜ᱾ ᱟᱨ ᱵᱟᱯ ᱨᱮ, ᱪᱟᱸᱭ ᱪᱟᱸᱭ ᱫᱟᱜ ᱢᱟ ᱞᱚᱞᱚ ᱠᱟᱱᱟ᱾ ᱠᱷᱟᱹᱞᱤ ᱛᱮᱜᱮ᱾ ᱩᱱᱟᱹᱜ ᱡᱟᱹᱥᱛᱤ ᱫᱚ ᱪᱮᱫᱟᱜ ᱮᱢ ᱞᱚᱞᱚ ᱡᱚᱜ ᱠᱟᱜᱼᱟ? ᱜᱚᱡᱤᱧ ᱞᱟᱹᱜᱤᱫ ᱟᱢ ᱥᱮ ᱪᱮᱫ? ᱮᱲᱮ ᱛᱮᱜᱮ᱾ ᱦᱮᱸ᱾ ᱩᱰᱩ, ᱩᱰᱩ, ᱩᱰᱩ᱾ ᱟᱨ ᱴᱷᱤᱠ ᱜᱮᱭᱟ ᱛᱟᱵᱚᱱ ᱱᱟᱦᱟᱜ, ᱥᱮ ᱪᱮᱫ? ᱟᱨ ᱴᱷᱤᱠ ᱜᱮᱭᱟ ᱛᱟᱵᱚᱱ, ᱱᱤᱛᱚᱜ ᱱᱟᱦᱟᱜ ᱠᱞᱟᱵᱽ ᱴᱟᱭᱤᱢ ᱠᱚ ᱦᱩᱭ ᱡᱟᱨᱣᱟ ᱟᱠᱟᱱᱟ᱾ ᱟᱨ ᱛᱮᱦᱮᱧ ᱢᱟ ᱱᱟᱦᱟᱜ ᱚᱠᱟᱢ ᱪᱟᱞᱟᱜᱼᱟ? ᱦᱮᱸ? ᱵᱟᱹᱧ ᱩᱭᱦᱟᱹᱨ ᱟᱠᱟᱫᱼᱟ᱾ ᱚ, ᱛᱮᱦᱮᱧ ᱢᱟ ᱱᱟᱦᱟᱜ ᱚᱠᱟ ᱦᱚᱸ ᱵᱟᱭ ᱪᱟᱞᱟᱜ ᱛᱟᱹᱞᱤᱧᱟ, ᱚᱲᱟᱜ ᱨᱮᱜᱮ ᱛᱟᱦᱮᱱᱟᱭ, ᱥᱮ ᱪᱮᱫ? ᱯᱟᱞᱮᱧ ᱪᱟᱞᱟᱜ ᱜᱮᱭᱟ, ᱟᱢ ᱱᱟᱜ ᱦᱤᱡᱩᱜ ᱢᱮ ᱵᱟᱡᱟᱨ ᱥᱮᱫ᱾ ᱟᱨ ᱤᱧ ᱦᱮᱡ ᱞᱮᱱᱠᱷᱟᱱ ᱜᱮ ᱱᱟᱦᱟᱜ ᱯᱟᱞᱮ ᱚᱠᱟ ᱪᱚ ᱪᱟᱞᱟᱜ ᱮ ᱞᱟᱹᱭᱮᱫᱼᱟ ᱱᱟᱦᱟᱜ, ᱛᱚ᱾ ᱵᱟᱡᱟᱨ, ᱵᱟᱡᱟᱨ᱾ ᱵᱟᱡᱟᱨ ᱡᱚᱡᱚ ᱪᱮᱫ ᱞᱟᱹᱜᱤᱫ? ᱟᱹᱰᱤᱧ ᱠᱚᱥᱴᱚᱜ ᱠᱟᱱᱟ, ᱢᱤᱫᱴᱤᱡ ᱡᱚᱱᱚᱜ ᱵᱟᱝ ᱛᱟᱦᱮᱸ᱾ ᱟᱪᱪᱷᱟ, ᱴᱷᱤᱠ ᱜᱮᱭᱟ᱾ ᱱᱤᱱᱟᱹᱜ ᱡᱷᱟᱹᱞ ᱟᱠᱟᱱᱟ ᱚᱱᱟ ᱱᱟᱨᱤᱭᱮᱞ ᱡᱚᱱᱚᱜ᱾ ᱠᱷᱟᱹᱞᱤ ᱡᱚᱱᱚᱜ᱾ ᱛᱤᱨᱮ ᱦᱤᱡᱩᱜ ᱠᱟᱱᱟ ᱱᱟᱦᱟᱜ ᱧᱮᱞ ᱜᱮ, ᱵᱟᱝᱠᱷᱟᱱ ᱞᱟᱝ ᱪᱟᱞᱟᱜᱼᱟ ᱱᱟᱦᱟᱜ᱾ ᱟᱨ ᱴᱷᱤᱠ ᱜᱮᱭᱟ, ᱛᱚᱵᱮ ᱱᱤᱛᱚᱜ ᱫᱚᱧ ᱪᱟᱞᱟᱣ ᱩᱛᱟᱹᱨ ᱞᱮᱱᱜᱮ ᱛᱟᱵᱚᱱ᱾ ᱟᱨ ᱯᱷᱳᱱ ᱢᱟ ᱱᱟᱦᱟᱜ ᱤᱧ ᱜᱤᱧ ᱤᱫᱤᱭᱟ ᱱᱟᱦᱟᱜ ᱛᱮᱦᱮᱧ ᱢᱟ, ᱯᱩᱨᱟᱹ ᱫᱚᱨᱠᱟᱨᱚᱜ ᱠᱟᱱ ᱛᱟᱞᱮᱭᱟ ᱥᱮ ᱯᱷᱳᱱ ᱦᱟᱸᱰᱮ᱾ ᱟᱨ ᱢᱟ ᱛᱚᱵᱮ ᱠᱷᱟᱱ, ᱦᱮᱸ, ᱪᱟᱞᱟᱜ ᱠᱟᱹᱱᱟᱹᱧ᱾ ᱦᱳᱭ, ᱞᱟᱹᱭ ᱢᱮ᱾ ᱵᱟᱹᱧ ᱞᱟᱹᱭᱟ᱾ ᱴᱷᱤᱠ ᱜᱮᱭᱟ᱾ ᱛᱚ ᱛᱮᱦᱮᱧᱟᱜ ᱫᱤᱱ ᱫᱚ ᱱᱟᱜ ᱠᱷᱟᱹᱞᱤ ᱠᱷᱟᱹᱞᱤ ᱜᱮ ᱪᱟᱞᱟᱣᱮᱱᱟ, ᱢᱟᱱᱮ ᱟᱡ ᱦᱚᱸ ᱠᱞᱟᱵᱽ ᱠᱷᱚᱱᱟᱜ ᱦᱮᱡ ᱮᱱᱟ, ᱟᱨᱟᱢ ᱜᱮ ᱟᱨᱟᱢ ᱜᱮ᱾ ᱟᱨ ᱤᱧ ᱦᱚᱸ ᱠᱟᱹᱢᱤ ᱠᱚᱛᱮ, ᱦᱚᱞᱟ ᱢᱟᱦᱫᱮᱨ ᱫᱚᱢᱮ ᱥᱤᱛᱩᱝ ᱠᱟᱜᱼᱟᱭ ᱥᱮ, ᱥᱤᱛᱩᱝ ᱨᱮ ᱯᱩᱨᱟᱹ ᱠᱟᱹᱢᱤ ᱠᱮᱜᱼᱟᱹᱧ, ᱮᱱᱠᱷᱟᱡ ᱞᱟᱸᱜᱟ ᱜᱮ ᱵᱩᱡᱷᱟᱹᱣ ᱠᱮᱜᱼᱟᱹᱧ᱾ ᱮᱱᱠᱷᱟᱡ ᱛᱮᱦᱮᱧ ᱫᱚ ᱪᱮᱫ ᱦᱚᱸ ᱵᱟᱹᱧ ᱪᱤᱠᱟᱹ ᱠᱟᱜᱼᱟ, ᱚᱲᱟᱜ ᱨᱮᱜᱮ ᱢᱤᱱᱟᱹᱧᱟ᱾ ᱵᱟᱥ ᱞᱩᱜᱽᱲᱤ ᱠᱚ ᱥᱟᱯᱷᱟ ᱵᱟᱲᱟ ᱠᱮᱜᱼᱟᱹᱧ ᱮᱱᱟᱝ ᱥᱮᱛᱟᱜ ᱜᱮ, ᱟᱨ ᱤᱱᱟᱹ ᱯᱚᱨᱮ ᱫᱚ ᱜᱤᱛᱤᱡ ᱫᱩᱲᱩᱵ ᱛᱮᱜᱮ ᱫᱤᱱ ᱠᱷᱟᱸᱰᱟᱣ ᱠᱮᱜᱼᱟᱹᱧ ᱱᱟᱦᱟᱜ᱾ ᱟᱨ ᱱᱤᱛᱚᱜ ᱱᱚᱜᱼᱚᱭ 4ᱴᱟ ᱵᱟᱡᱟᱣ ᱜᱚᱫ ᱮᱱᱟ, ᱟᱨ ᱟᱡ ᱫᱚ ᱪᱟᱞᱟᱜ ᱠᱟᱱᱟᱭ, ᱧᱮᱞᱚᱜ ᱠᱟᱱᱟ ᱥᱮ ᱵᱟᱝ? ᱟᱡ ᱫᱚ ᱪᱟᱞᱟᱜ ᱠᱟᱱᱟᱭ ᱫᱚᱠᱟᱱ, ᱟᱨ ᱤᱧ ᱫᱚ ᱱᱟᱜ ᱱᱚᱜᱼᱚᱭ ᱱᱤᱛ ᱚᱲᱟᱜ ᱨᱮᱜᱮ ᱢᱤᱱᱟᱹᱧᱟ᱾ ᱟᱨ ᱱᱤᱛᱚᱜ ᱫᱚ ᱱᱟᱦᱟᱜ ᱪᱮᱫ ᱤᱧ ᱪᱤᱠᱟᱹᱭᱟ, ᱛᱚ ᱚᱱᱟᱜᱮ᱾ ᱟᱨ ᱟᱞᱮᱭᱟᱜ ᱡᱚᱸᱰᱨᱟ ᱢᱟ ᱱᱮᱜᱼᱮ ᱛᱟᱞᱮ ᱱᱟᱦᱟᱜ ᱵᱟᱨ ᱜᱟᱱᱰᱟ ᱜᱟᱱ ᱫᱟᱨᱮ, ᱛᱚ ᱯᱚᱴ ᱟᱠᱟᱱᱟ ᱥᱮ ᱵᱟᱝᱟ ᱦᱟᱯᱮ ᱧᱮᱞᱮᱫ ᱟᱹᱧ ᱱᱟᱦᱟᱜ᱾ ᱟᱯᱮ ᱦᱚᱸ ᱧᱮᱞ ᱦᱚᱪᱚᱭᱮᱫ ᱯᱮᱭᱟᱹᱧ ᱱᱟᱦᱟᱜ, ᱛᱚ ᱫᱮᱞᱟ ᱵᱚᱱ ᱧᱮᱞ ᱞᱮᱜᱮ᱾ ᱡᱚᱸᱰᱨᱟ ᱢᱟ ᱵᱟᱭ ᱧᱮᱞᱚᱜ ᱠᱟᱱᱟ ᱯᱚᱴ ᱠᱚᱢᱟ, ᱚᱱᱮ ᱚᱱᱛᱮ ᱚᱱᱮ ᱠᱷᱟᱹᱞᱤ ᱫᱟᱹᱲᱭᱟᱹ ᱩᱰᱩᱠ ᱟᱠᱟᱱᱟ, ᱱᱟᱥᱮ ᱱᱟᱥᱮ ᱯᱚᱴᱚᱜ ᱠᱟᱱᱟ᱾ ᱟᱨ ᱱᱚᱜᱼᱚᱭ ᱛᱟᱞᱮ ᱜᱷᱟᱸᱜᱽᱨᱟ ᱱᱚᱜᱼᱚ ᱱᱚᱝᱠᱟ ᱡᱚᱜ ᱠᱟᱱᱟ ᱱᱟᱦᱟᱜ, ᱱᱟᱥᱮ ᱫᱷᱟᱨᱟ ᱜᱮ, ᱩᱱᱟᱹᱜ ᱪᱮᱦᱨᱟ ᱫᱚ ᱱᱤᱯᱷᱩᱴ ᱫᱚ ᱵᱟᱝᱟ᱾ ᱩᱱᱟᱹᱜ ᱵᱷᱟᱹᱜᱤ ᱛᱮᱫᱚ ᱵᱟᱭ ᱡᱚᱜ ᱠᱟᱱᱟ᱾ ᱟᱨ ᱱᱚᱜᱼᱚ ᱱᱚᱛᱮᱱᱟᱜ ᱚᱱᱮ, ᱱᱚᱛᱮᱱᱟᱜ ᱫᱟᱨᱮ, ᱡᱚᱱᱰᱨᱟ ᱫᱟᱨᱮ ᱠᱚ ᱛᱟᱞᱮ ᱢᱟ ᱜᱩᱡᱩᱜ ᱠᱟᱱᱟ᱾ ᱚᱱᱛᱮ ᱨᱮ ᱯᱮᱸᱰᱮ ᱛᱟᱞᱮ ᱢᱮᱱᱟᱜᱼᱟ ᱠᱤᱪᱷᱤ ᱜᱟᱱ, ᱵᱟᱨᱭᱟ ᱯᱮᱭᱟ ᱜᱟᱱ᱾ ᱜᱷᱟᱸᱜᱽᱨᱟ ᱦᱚᱸ ᱯᱩᱨᱟᱹ ᱛᱟᱞᱮ ᱢᱟᱱᱮ ᱛᱤᱡᱩ ᱠᱚ ᱡᱚᱢ ᱠᱮᱜᱼᱟ ᱥᱮ ᱪᱮᱫ, ᱟᱨ ᱪᱮᱫ ᱦᱚᱸ ᱵᱟᱞᱮ ᱞᱟᱜᱟᱣᱮᱫ ᱛᱟᱦᱮᱱᱟ ᱵᱤᱥ ᱠᱚ, ᱵᱟᱨᱭᱟ ᱯᱮᱭᱟ ᱯᱷᱮᱰᱟᱛ ᱜᱮᱥᱮ ᱩᱱᱟᱹᱜ ᱵᱟᱞᱮ ᱫᱷᱮᱭᱟᱱᱟᱜᱼᱟ᱾ ᱟᱨ ᱵᱷᱮᱰᱣᱟ ᱦᱚᱸ ᱵᱟᱨᱭᱟ ᱜᱟᱱ ᱡᱚ ᱠᱟᱱ ᱛᱟᱞᱮᱭᱟ, ᱤᱱᱟᱹᱜᱮ ᱫᱤᱱ ᱥᱮᱛᱟᱜ ᱩᱛᱩ ᱵᱟᱲᱟᱭᱮᱫᱼᱟ ᱞᱮ ᱡᱚᱡᱚ ᱟᱲᱟᱜ ᱠᱚ ᱥᱟᱶ ᱵᱷᱮᱰᱣᱟ ᱫᱚ᱾ ᱟᱨ ᱮᱱᱟᱝ ᱱᱟᱦᱟᱜ ᱢᱩᱴᱩ ᱞᱟᱹᱰᱩ ᱦᱟᱛᱟᱣ ᱟᱹᱜᱩ ᱞᱮᱫᱼᱟ, ᱚᱱᱟ ᱞᱟᱹᱰᱩ ᱨᱮ ᱱᱩᱭ ᱜᱩᱴᱤ ᱧᱟᱢ ᱠᱟᱫ ᱛᱟᱞᱮᱭᱟ᱾ ᱱᱚᱣᱟ ᱫᱚ ᱱᱩᱭ ᱵᱟᱠᱷᱨᱟ ᱦᱩᱭᱩᱜᱼᱟ ᱱᱟᱦᱟᱜ, ᱱᱩᱭ ᱜᱮ ᱠᱷᱚᱡᱚᱜ ᱠᱟᱱᱟᱭ᱾ ᱫᱮᱠᱷᱟᱭ ᱢᱮᱥᱮ ᱩᱠᱩᱨᱤᱡ ᱛᱟᱢ᱾ ᱪᱤᱠᱟᱹᱭᱮᱭᱟᱢ ᱱᱟᱦᱟᱜ? ᱜᱩᱴᱤ᱾ ᱪᱤᱠᱟᱹᱭᱮᱭᱟᱢ? ᱜᱩᱴᱤ᱾ ᱪᱤᱠᱟᱹᱭᱮᱭᱟᱢ? ᱞᱟᱹᱭ ᱢᱮ, ᱠᱷᱮᱞᱮᱭᱟᱹᱧ᱾ ᱟᱨ ᱱᱩᱭ ᱛᱟᱞᱮ ᱟᱞᱮ ᱥᱩᱠᱨᱤ ᱵᱚᱛᱚᱨᱚᱜ ᱠᱟᱱᱟᱭ, ᱫᱟᱹᱲᱮᱜᱼᱟᱭ ᱯᱩᱨᱟᱹ᱾ ᱟᱨ ᱦᱚᱲᱟᱜ ᱨᱚᱲ ᱟᱸᱡᱚᱢ ᱛᱮᱜᱮ ᱨᱩᱜ ᱨᱩᱜᱚᱜᱼᱟ ᱠᱤᱱ ᱫᱟᱠᱟ ᱡᱚᱢ ᱞᱟᱹᱜᱤᱫ᱾ ᱟᱨ ᱱᱚᱜᱼᱚᱭ ᱱᱚᱛᱮ ᱨᱮ ᱢᱤᱫᱴᱤᱡ ᱟᱨ ᱱᱚᱜᱼᱚᱭ ᱱᱚᱛᱮ ᱨᱮ ᱢᱤᱫᱴᱤᱡ, ᱵᱟᱨᱭᱟᱜ ᱛᱟᱞᱮᱭᱟ ᱠᱤᱱ᱾ ᱟᱹᱜᱩ ᱠᱟᱜ ᱠᱤᱱᱟᱞᱮ ᱠᱟᱹᱠᱤ ᱛᱟᱠᱚ ᱚᱲᱟᱜ ᱠᱷᱚᱱᱟᱜ᱾ ᱟᱹᱜᱩ ᱠᱟᱛᱮ 2 ᱥᱚᱯᱛᱟ ᱜᱟᱱ ᱦᱩᱭ ᱠᱟᱱᱟ ᱠᱤᱱ, ᱠᱤᱪᱷᱤ 2-3 ᱫᱤᱱ ᱵᱮᱥᱤ ᱠᱟᱱᱟ ᱠᱤᱱ ᱯᱟᱞᱮ᱾ ᱩᱱᱤ ᱦᱚᱸ ᱵᱚᱛᱚᱨᱚᱜ ᱠᱟᱱᱟᱭ, ᱱᱟᱣᱟ ᱱᱟᱣᱟ ᱜᱮᱭᱟ ᱠᱤᱱ ᱥᱮ, ᱩᱱᱟᱹᱜ ᱵᱟᱹᱠᱤᱱ ᱥᱟᱢᱜᱮ ᱠᱟᱱᱟ ᱡᱚᱛᱚ ᱦᱚᱲ ᱠᱚ ᱥᱟᱶ, ᱚᱱᱟ ᱠᱷᱟᱹᱛᱤᱨ ᱵᱚᱛᱚᱨᱚᱜ ᱠᱟᱱᱟ ᱠᱤᱱ᱾ ᱟᱨ ᱜᱚᱲᱟ ᱢᱟ ᱵᱟᱞᱮ ᱜᱚᱲᱟ ᱟᱠᱟᱫ ᱠᱤᱱᱟ, ᱛᱮᱦᱮᱧ ᱢᱟ ᱱᱟᱦᱟᱜ ᱯᱩᱨᱟᱹ ᱨᱤᱢᱤᱞ ᱟᱠᱟᱜᱼᱟ᱾ ᱫᱟᱜ ᱡᱩᱫᱤ ᱦᱤᱡᱩᱜ ᱠᱷᱟᱱ ᱱᱟᱦᱟᱜ ᱚᱠᱟ ᱨᱮᱞᱮ ᱩᱢᱩᱞ ᱠᱤᱱᱟ, ᱛᱚ ᱚᱸᱰᱮ ᱜᱮ ᱱᱟᱦᱟᱜ ᱡᱟᱦᱟᱸ ᱨᱮ ᱯᱳᱞᱴᱨᱤ ᱫᱚᱦᱚ ᱠᱚᱣᱟᱞᱤᱧ, ᱚᱸᱰᱮ ᱜᱮ ᱩᱢᱩᱞ ᱠᱚᱣᱟᱞᱤᱧ ᱱᱟᱦᱟᱜ, ᱩᱢᱩᱞ ᱠᱤᱱᱟᱞᱮ ᱱᱟᱦᱟᱜ ᱱᱩᱠᱤᱱ ᱫᱚ᱾ ᱟᱨ ᱥᱤᱧ ᱵᱮᱲᱟ ᱫᱚ ᱱᱚᱛᱮ ᱨᱮ ᱱᱚᱜᱼᱚᱭ ᱫᱟᱨᱮ ᱵᱩᱴᱟᱹ ᱥᱮᱫ ᱨᱮ᱾ ᱟᱨ ᱯᱳᱞᱴᱨᱤ ᱫᱚ ᱱᱟᱦᱟᱜ ᱟᱨ ᱵᱷᱤᱛᱤᱨ ᱥᱮᱫᱟᱜ ᱢᱮᱞᱟ ᱛᱟᱞᱮ ᱦᱮᱱᱟᱜ ᱫᱚ, ᱚᱱᱛᱮ ᱨᱮ ᱠᱷᱟᱹᱲ ᱠᱚᱣᱟᱞᱮ ᱱᱟᱦᱟᱜ᱾ ᱟᱨ ᱥᱩᱠᱨᱤ ᱫᱚ ᱱᱟᱦᱟᱜ ᱯᱳᱞᱴᱨᱤ ᱚᱲᱟᱜ ᱨᱮ᱾ ᱟᱨ ᱜᱚᱲᱟ ᱢᱟ ᱵᱟᱹᱱᱩᱜ, ᱟᱨ ᱚᱲᱟᱜ ᱦᱚᱸ ᱰᱷᱮᱨ ᱛᱟᱞᱮ ᱵᱟᱹᱱᱩᱜ, ᱤᱱᱟᱹ ᱠᱚᱨᱮ ᱜᱮᱞᱮ ᱮᱰᱡᱟᱥᱴ ᱠᱚᱣᱟ ᱱᱟᱦᱟᱜ᱾ ᱟᱨ ᱱᱩᱠᱤᱱ ᱫᱚ ᱱᱟᱦᱟᱜ ᱟᱞᱮ ᱥᱩᱨ ᱚᱲᱟᱜ, ᱚᱱᱮ ᱚᱱᱟ ᱚᱲᱟᱜ ᱨᱮᱱ ᱦᱚᱯᱚᱱ ᱟᱭᱳ ᱛᱟᱠᱚ ᱨᱮᱱ, ᱩᱱᱤ ᱛᱟᱨᱟ ᱢᱤᱫᱴᱤᱝ ᱟᱨ ᱩᱱᱤ ᱛᱟᱨᱟ ᱢᱤᱫᱴᱤᱝ᱾ ᱢᱟᱱᱮ ᱟᱞᱮ ᱥᱮᱫ ᱫᱚ ᱥᱩᱠᱨᱤ ᱯᱩᱨᱟᱹ ᱥᱟᱸᱜᱮ ᱰᱷᱮᱨ ᱢᱮᱱᱟᱜ ᱠᱚᱣᱟ᱾ ᱡᱟᱦᱟᱸᱭ ᱠᱚ ᱫᱚᱨᱠᱟᱨ ᱠᱷᱟᱱ ᱠᱤᱨᱤᱧ ᱦᱮᱡ ᱫᱟᱲᱮᱭᱟᱜᱼᱟ ᱯᱮ᱾ ᱩᱱᱤ ᱦᱚᱸ ᱮᱸᱜᱟᱛ ᱟᱠᱟᱱᱟᱭ, ᱢᱟᱱᱮ ᱦᱚᱯᱚᱱ ᱟᱠᱟᱫ ᱠᱚᱣᱟᱭ, ᱟᱨ ᱩᱱᱤ ᱦᱚᱸ ᱦᱚᱯᱚᱱ ᱟᱠᱟᱫ ᱠᱚᱣᱟᱭ᱾ ᱯᱩᱨᱟᱹ ᱦᱚᱯᱚᱱ ᱥᱟᱸᱜᱮ ᱠᱟᱱᱟ ᱠᱚ ᱱᱤᱭᱟᱹ ᱵᱟᱨᱥᱤᱧ, ᱠᱤᱨᱤᱧ ᱦᱚᱲ ᱠᱚᱜᱮ ᱵᱟᱹᱱᱩᱜ ᱠᱚᱣᱟ ᱟᱹᱱᱤᱡ᱾ ᱟᱨ ᱨᱤᱢᱤᱞ, ᱵᱟᱵᱟᱨᱮ, ᱨᱤᱢᱤᱞ ᱢᱟ ᱦᱚᱸᱜᱼᱚ ᱱᱚᱝᱠᱟᱭ ᱨᱤᱢᱤᱞ ᱠᱟᱜᱼᱟ, ᱯᱩᱨᱟᱹ ᱦᱮᱸᱫᱮ ᱜᱮ ᱫᱷᱩᱸᱛ ᱜᱮ ᱵᱩᱡᱷᱟᱹᱜ ᱠᱟᱱᱟ᱾ ᱥᱟᱰᱮ ᱦᱚᱸ ᱯᱩᱨᱟᱹ ᱨᱮᱜᱽᱲᱟ ᱴᱟᱢᱟᱠ ᱜᱩᱰᱟᱹᱭᱮᱫ ᱞᱮᱠᱟ ᱜᱟᱰᱟᱢ ᱜᱩᱰᱩᱢ ᱥᱟᱰᱮ ᱠᱟᱱᱟ᱾ ᱛᱚ ᱧᱮᱞ ᱜᱮ ᱱᱟᱜ ᱫᱟᱜ ᱫᱚ ᱦᱤᱡᱩᱜ ᱠᱟᱱᱟ ᱥᱮ ᱵᱟᱝᱟ᱾ ᱟᱨ ᱥᱟᱰᱮ ᱢᱟ ᱩᱱᱟᱹᱜ ᱮ ᱥᱟᱰᱮᱭᱮᱜᱼᱟ, ᱟᱨ ᱦᱮᱡ ᱢᱟ ᱫᱚᱨᱠᱟᱨ ᱜᱮ᱾ ᱩᱱᱟᱹᱜ ᱫᱤᱱ ᱵᱟᱭ ᱫᱟᱜ ᱟᱠᱟᱫᱼᱟ ᱥᱮ, ᱯᱩᱨᱟᱹ ᱥᱤᱛᱩᱝ ᱠᱟᱜᱼᱟ᱾ ᱫᱟᱜ ᱠᱷᱟᱱ ᱚᱱᱟ ᱯᱩᱨᱟᱹ ᱡᱟᱹᱯᱩᱫ, ᱟᱨ ᱵᱟᱝᱠᱷᱟᱱ ᱵᱟᱝ᱾ ᱟᱨ ᱱᱤᱛ ᱢᱟ ᱫᱟᱜ ᱵᱟᱝ᱾ ᱟᱨ ᱩᱱᱟᱹᱜ ᱨᱤᱢᱤᱞ ᱨᱟᱠᱟᱵ ᱟᱠᱟᱫ ᱨᱮᱦᱚᱸ ᱦᱤᱡᱩᱜ ᱠᱟᱱᱟ ᱥᱮ ᱵᱟᱝᱟ ᱤᱫᱩ᱾ ᱟᱨ ᱱᱤᱛᱚᱜ ᱫᱚ ᱱᱟᱦᱟᱜ ᱱᱚᱜᱼᱚᱭ ᱴᱟᱭᱤᱢ ᱦᱩᱭ ᱜᱚᱫ ᱮᱱᱟ ᱱᱟᱦᱟᱜ 8:30 ᱜᱟᱱ, ᱟᱨ ᱟᱞᱮ ᱫᱚ ᱫᱟᱠᱟ ᱞᱮ ᱡᱚᱢᱮᱫᱼᱟ ᱱᱟᱦᱟᱜ᱾ ᱱᱚᱜᱼᱚᱭ ᱛᱚᱨᱟ ᱤᱧᱟᱹᱜ ᱫᱟᱠᱟ ᱫᱚ, ᱟᱨ ᱛᱮᱦᱮᱧ ᱫᱚ ᱫᱟᱹᱞ ᱩᱛᱩ ᱜᱮ ᱱᱟᱦᱟᱜ᱾ ᱱᱚᱜᱼᱚᱭ ᱛᱚᱨᱟ ᱮᱠᱮᱱ ᱨᱟᱥᱮ ᱜᱮ ᱱᱟᱦᱟᱜ᱾ ᱟᱨ ᱛᱮᱦᱮᱧ ᱢᱟ ᱡᱤᱞ ᱠᱚᱦᱚᱸ ᱵᱟᱭ ᱥᱟᱨᱮᱡ ᱞᱮᱱᱟ, ᱟᱨ ᱟᱹᱰᱤ ᱫᱤᱱ ᱡᱤᱞ ᱞᱮ ᱡᱚᱢ ᱟᱠᱟᱫᱼᱟ ᱥᱮ, ᱚᱱᱟ ᱠᱷᱟᱹᱛᱤᱨ ᱱᱟᱦᱟᱜ ᱛᱮᱦᱮᱧ ᱫᱚ ᱫᱟᱹᱞ ᱩᱛᱩ ᱜᱮ ᱡᱚᱢ ᱦᱩᱭᱩᱜ ᱠᱟᱱᱟ ᱱᱚᱜᱼᱚᱭ᱾ ᱟᱨ ᱟᱢ ᱞᱟᱹᱭ ᱢᱮ ᱪᱮᱫ? ᱛᱚ ᱴᱷᱤᱠ ᱜᱮᱭᱟ, ᱱᱤᱛᱚᱜ ᱫᱚ ᱱᱟᱦᱟᱜ ᱫᱟᱠᱟ ᱠᱚᱫᱚ ᱞᱮ ᱡᱚᱢ ᱨᱮᱰᱤ ᱠᱮᱜᱼᱟ᱾ ᱟᱨ ᱟᱛᱳ ᱴᱚᱞᱟ ᱠᱟᱨᱮᱱᱴ ᱛᱚ, ᱮᱱᱠᱷᱟᱱ ᱠᱟᱨᱮᱱᱴ ᱱᱟᱦᱟᱜ ᱵᱟᱭ ᱦᱮᱡ ᱟᱠᱟᱱ ᱜᱮᱭᱟ ᱱᱤᱛᱚᱜ ᱦᱚᱸ᱾ ᱛᱚ ᱱᱚᱜᱼᱚᱭ ᱞᱟᱭᱤᱴ ᱟᱛᱮᱫ ᱜᱮ ᱵᱷᱤᱰᱤᱭᱳ ᱵᱮᱱᱟᱣ ᱦᱩᱭᱩᱜ ᱠᱟᱱᱟ ᱱᱟᱦᱟᱜ ᱚᱱᱟᱛᱮ᱾ ᱟᱨ ᱟᱡ ᱫᱚ ᱱᱟᱦᱟᱜ ᱠᱮᱢᱮᱨᱟ ᱱᱟᱦᱟᱜ ᱮ ᱥᱟᱵ ᱟᱠᱟᱫ ᱛᱟᱹᱞᱤᱧᱟ ᱱᱟᱦᱟᱜ, ᱟᱨ ᱵᱟᱝᱠᱷᱟᱱ ᱵᱟᱱᱟ ᱦᱚᱲ ᱢᱟ ᱧᱮᱞ ᱵᱟᱹᱞᱤᱧ ᱜᱟᱱᱚᱜ ᱠᱟᱱᱟ, ᱞᱟᱭᱤᱴ ᱡᱩᱞ ᱦᱚᱸ ᱵᱟᱭ ᱜᱟᱱᱚᱜ ᱠᱟᱱᱟ᱾ ᱟᱨ ᱱᱚᱜᱼᱚᱭ ᱱᱟᱦᱟᱜ ᱯᱷᱳᱱ ᱢᱤᱫᱴᱤᱡ ᱤᱧ ᱥᱟᱵ ᱟᱠᱟᱫ, ᱚᱱᱟᱛᱤᱧ ᱞᱟᱭᱤᱴᱮᱜᱼᱟ᱾ ᱟᱨ ᱴᱷᱤᱠ ᱜᱮᱭᱟ ᱱᱟᱦᱟᱜ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ, ᱛᱚ ᱠᱚᱢᱮᱱᱴ ᱠᱟᱛᱮ ᱱᱟᱦᱟᱜ ᱯᱮ ᱵᱟᱲᱟᱭ ᱦᱚᱪᱚ ᱵᱚᱱᱟ᱾ ᱟᱨ ᱧᱟᱯᱟᱢ ᱟᱵᱚᱱ ᱱᱟᱦᱟᱜ ᱱᱮᱠᱥᱴ ᱵᱞᱚᱜ ᱨᱮ, ᱥᱮ ᱪᱮᱫ? When there's no more hope is left in me.